ᱠᱚᱞᱟᱭ ᱜᱮᱭᱟ, ᱵᱷᱟᱵᱽᱱᱟ ᱨᱮᱜᱮ ᱢᱮᱱᱟᱜ ᱞᱮᱭᱟ᱾ ᱢᱮᱱᱫᱟᱞᱮ ᱮᱱᱛᱮ ᱡᱚᱱᱚᱢ ᱡᱩᱜᱽ ᱫᱷᱟᱹᱨᱤᱡ ᱪᱟᱵᱟᱜ ᱠᱟᱱ ᱛᱟᱵᱚᱱ ᱛᱮ, ᱫᱟᱜ ᱛᱮ ᱡᱤᱣᱤ ᱫᱚ ᱞᱚᱜ ᱠᱟᱱ ᱛᱟᱞᱮ ᱜᱮᱭᱟ᱾ ᱟᱞᱮ ᱨᱮᱱ ᱜᱚᱲᱚᱢ ᱜᱤᱫᱽᱨᱟᱹ ᱠᱚᱦᱚᱸ ᱚᱠᱟ ᱨᱮᱠᱚ ᱛᱟᱦᱮᱱ ᱛᱟᱞᱮᱭᱟ? ᱟᱨ ᱮᱱᱛᱮ ᱫᱷᱟᱹᱨᱛᱤ ᱫᱚ ᱫᱷᱟᱹᱨᱛᱤ ᱠᱟᱱᱟ, ᱢᱮᱱᱠᱷᱟᱱ ᱯᱟᱭᱥᱟ ᱫᱚ ᱵᱟᱵᱚᱱ ᱡᱚᱢᱟ, ᱦᱟᱥᱟ ᱨᱮᱭᱟᱜ ᱫᱟᱱᱟ ᱜᱮᱵᱚᱱ ᱡᱚᱢᱟ, ᱦᱟᱥᱟ ᱠᱷᱚᱡ ᱜᱮ ᱩᱯᱡᱚᱜᱼᱟ, ᱚᱱᱟ ᱜᱮᱵᱚᱱ ᱡᱚᱢᱟ᱾ ᱟᱨ ᱴᱟᱠᱟ ᱯᱟᱭᱥᱟ ᱛᱷᱟᱹᱨᱤ ᱨᱮ ᱫᱚᱦᱚ ᱠᱟᱛᱮ ᱚᱦᱚ ᱵᱚᱱ ᱡᱚᱢ ᱠᱮᱭᱟ᱾ ᱟᱨ ᱚᱱᱟ ᱤᱭᱟᱹᱛᱮ ᱥᱟᱹᱨᱤ ᱜᱮ ᱡᱤᱣᱤ ᱫᱚ ᱮᱱᱛᱮ ᱵᱷᱟᱵᱽᱱᱟᱜ ᱠᱟᱱ ᱛᱟᱞᱮ ᱜᱮᱭᱟ᱾ ᱟᱨ ᱡᱟᱭᱜᱟ ᱡᱚᱢᱤ ᱠᱚᱞᱟ ᱞᱮᱠᱷᱟᱡ ᱡᱟᱦᱟᱸᱭ ᱦᱚᱸᱭ ᱞᱟᱜᱟ ᱢᱮᱭᱟ, ᱢᱮᱛᱟᱣᱟᱢᱟᱭ, "ᱪᱮᱫᱟᱜ ᱟᱯᱮᱭᱟᱜ ᱡᱟᱭᱜᱟ ᱯᱮ ᱟᱲᱟᱜ ᱠᱮᱫᱟ? ᱟᱯᱮ ᱫᱚ ᱪᱮᱬᱮ ᱞᱮᱠᱟ ᱩᱰᱟᱹᱜ ᱯᱮ᱾" ᱜᱟᱛᱮ ᱠᱚ, ᱯᱩᱭᱞᱩ ᱨᱮ ᱡᱟᱦᱟᱸ ᱠᱞᱤᱯ ᱵᱚᱱ ᱧᱮᱞ ᱠᱮᱫᱟ, ᱚᱱᱟ ᱠᱞᱤᱯ ᱧᱮᱞ ᱠᱟᱛᱮ, ᱢᱤᱫ ᱴᱩᱠᱩᱨ ᱠᱞᱤᱯ ᱧᱮᱞ ᱠᱟᱛᱮ ᱟᱹᱰᱤ ᱫᱩᱠ ᱜᱮ ᱵᱩᱡᱷᱟᱹᱣ ᱮᱱᱟ ᱜᱟᱛᱮ ᱠᱚ᱾ ᱛᱚ ᱜᱟᱛᱮ ᱠᱚ, ᱟᱵᱚ ᱥᱟᱱᱛᱟᱲ ᱟᱹᱫᱤᱵᱟᱹᱥᱤ ᱡᱟᱦᱟᱸ ᱠᱚᱨᱮ ᱵᱚᱱ ᱛᱟᱦᱮᱱᱟ ᱥᱮ ᱦᱮᱱᱟᱜ ᱟᱠᱟᱫ ᱵᱚᱱᱟ, ᱚᱱᱟ ᱞᱟᱛᱟᱨ ᱨᱮ ᱥᱚᱱᱟ ᱢᱮᱱᱟᱜᱼᱟ ᱟᱨ ᱱᱚᱝᱠᱟᱱ ᱵᱷᱟᱜᱮ ᱵᱷᱟᱜᱮ ᱠᱚᱭᱞᱟ ᱠᱚ ᱛᱟᱦᱮᱱᱟ, ᱱᱚᱣᱟ ᱫᱚᱵᱚᱱ ᱵᱟᱲᱟᱭ ᱜᱮᱭᱟ᱾ ᱡᱮᱢᱚᱱ ᱯᱚᱥᱪᱤᱢ ᱵᱚᱝᱜᱚ ᱨᱮᱦᱚᱸ ᱢᱮᱱ ᱢᱮ, ᱡᱷᱟᱲᱠᱷᱚᱸᱰ ᱨᱮᱦᱚᱸ ᱢᱮᱱ ᱢᱮ, ᱳᱰᱤᱥᱟ ᱨᱮᱦᱚᱸ ᱢᱮᱱ ᱢᱮ, ᱡᱟᱦᱟᱸ ᱠᱚᱨᱮ ᱜᱮ ᱴᱚᱴᱷᱟ ᱢᱮᱱᱟᱜᱼᱟ ᱥᱮ ᱡᱟᱦᱟᱸ ᱠᱚᱨᱮ ᱨᱟᱡᱽᱡᱚ ᱢᱮᱱᱟᱜᱼᱟ, ᱡᱚᱛᱚ ᱨᱟᱡᱽᱡᱚ ᱨᱮᱜᱮ ᱟᱹᱫᱤᱵᱟᱹᱥᱤ ᱡᱟᱦᱟᱸ ᱠᱚᱨᱮ ᱠᱚ ᱵᱟᱥᱚᱜᱼᱟ, ᱚᱱᱟᱨᱮ ᱞᱟᱛᱟᱨ ᱨᱮ ᱥᱚᱱᱟ ᱫᱚ ᱢᱮᱱᱟᱜ ᱠᱟᱜ ᱜᱮᱭᱟ, ᱵᱚᱱ ᱵᱟᱲᱟᱭᱟ᱾ ᱟᱨ ᱱᱚᱣᱟ ᱥᱚᱱᱟ ᱠᱚ ᱥᱮ ᱚᱱᱟ ᱠᱚᱭᱞᱟ ᱠᱚ ᱩᱰᱩᱠ ᱞᱟᱹᱜᱤᱫ ᱛᱮ ᱡᱟᱦᱟᱸ ᱠᱚ ᱨᱟᱡᱽᱡᱚ ᱨᱮᱱ ᱥᱚᱨᱠᱟᱨ ᱠᱚ ᱢᱮᱱᱟᱜ ᱠᱟᱜ ᱠᱚᱣᱟ ᱥᱮ ᱪᱮᱛᱟᱱ ᱞᱮᱵᱮᱞ ᱨᱮᱱ ᱥᱚᱨᱠᱟᱨ ᱠᱚ ᱢᱮᱱᱟᱜ ᱠᱚᱣᱟ, ᱚᱱᱟ ᱪᱟᱦᱟᱵ ᱨᱮ ᱢᱮᱱᱟᱜ ᱠᱟᱜ ᱠᱚᱣᱟ ᱥᱮ ᱪᱮᱫ ᱞᱮᱠᱟᱛᱮ ᱩᱱᱠᱩ ᱥᱟᱱᱛᱟᱲ ᱠᱚ ᱥᱮ ᱟᱹᱫᱤᱵᱟᱹᱥᱤ ᱠᱚᱵᱚᱱ ᱞᱟᱜᱟ ᱠᱚᱣᱟ ᱥᱮ ᱪᱮᱫ ᱞᱮᱠᱟᱛᱮ ᱩᱱᱠᱩᱣᱟᱜ ᱡᱟᱭᱜᱟ ᱡᱚᱢᱤ ᱵᱚᱱ ᱫᱚᱠᱷᱚᱞᱟ, ᱚᱱᱟ ᱛᱟᱬᱟᱜ ᱨᱮᱜᱮ ᱠᱚ ᱛᱟᱦᱮᱱᱟ᱾ ᱛᱚ ᱱᱚᱣᱟ ᱠᱚ ᱟᱹᱰᱤ ᱫᱩᱠ ᱜᱮ ᱵᱩᱡᱷᱟᱹᱜ ᱠᱟᱱᱟ, ᱵᱷᱤᱰᱤᱭᱳ ᱵᱚᱱ ᱧᱮᱞ ᱠᱮᱫᱟ᱾ ᱛᱚ ᱚᱱᱟ ᱵᱷᱤᱰᱤᱭᱳ ᱦᱚᱸᱧ ᱩᱫᱩᱜ ᱵᱚᱱᱟ ᱞᱟᱦᱟ ᱥᱮᱫ ᱟᱨᱚ ᱯᱷᱩᱞ ᱵᱷᱤᱰᱤᱭᱳ ᱦᱟᱸᱜ᱾ ᱜᱟᱛᱮ ᱠᱚ, ᱱᱚᱣᱟ ᱫᱚ ᱟᱹᱰᱤ ᱵᱟᱹᱲᱤᱡ ᱦᱩᱭᱩᱜ ᱠᱟᱱᱟ ᱱᱚᱝᱠᱟ᱾ ᱟᱨ ᱱᱚᱣᱟ ᱨᱮ ᱠᱤᱪᱷᱩ ᱜᱟᱱ ᱟᱵᱚ ᱥᱟᱱᱛᱟᱲ ᱠᱚᱦᱚᱸ ᱡᱚᱲᱤᱛᱚ ᱢᱮᱱᱟᱜ ᱟᱠᱟᱫ ᱠᱚᱣᱟ ᱥᱮ ᱠᱤᱪᱷᱩ ᱜᱟᱱ ᱨᱟᱡᱽᱱᱤᱛᱤ ᱨᱮᱱ ᱦᱚᱲ ᱦᱚᱸ ᱡᱚᱲᱤᱛᱚ ᱢᱮᱱᱟᱜ ᱟᱠᱟᱫ ᱠᱚᱣᱟ᱾ ᱟᱠᱚ ᱯᱷᱟᱭᱫᱟ ᱞᱟᱹᱜᱤᱫ ᱠᱚ ᱧᱮᱞᱟ ᱟᱨ ᱞᱳᱵᱷ ᱞᱟᱞᱚᱪ ᱨᱮᱠᱚ ᱛᱟᱦᱮᱱ ᱠᱟᱱᱟ᱾ ᱟᱨ ᱟᱠᱚ ᱠᱤᱪᱷᱩ ᱜᱟᱱ ᱴᱟᱠᱟ ᱦᱚᱸ ᱴᱷᱤᱠ ᱴᱷᱟᱠ ᱫᱟᱢ ᱦᱚᱸ ᱵᱟᱠᱚ ᱮᱢᱟ ᱠᱚᱣᱟ ᱟᱨ ᱠᱚ ᱞᱟᱜᱟᱭᱮᱫ ᱠᱚᱣᱟ ᱚᱱᱠᱟᱛᱮ᱾ ᱛᱚ ᱟᱹᱰᱤ ᱵᱟᱹᱲᱤᱡ ᱜᱮ ᱱᱚᱣᱟ ᱠᱚᱫᱚ ᱦᱩᱭᱩᱜ ᱠᱟᱱᱟ᱾ ᱟᱨ ᱱᱚᱣᱟ ᱠᱚᱫᱚ ᱨᱩᱠᱷᱟᱹᱣ ᱞᱟᱹᱜᱤᱫ ᱫᱚ ᱟᱵᱚ ᱢᱤᱫᱴᱮᱱ ᱜᱮ ᱩᱯᱟᱭ ᱫᱚ ᱢᱮᱱᱟᱜ ᱟᱠᱟᱫ ᱛᱟᱵᱚᱱᱟ, ᱡᱩᱢᱤᱫ᱾ ᱡᱩᱢᱤᱫ ᱫᱟᱲᱮ ᱪᱷᱟᱲᱟ ᱫᱚ ᱪᱮᱫ ᱦᱚᱸ ᱵᱟᱹᱱᱩᱜ ᱟᱠᱟᱫ ᱛᱟᱵᱚᱱᱟ᱾ ᱵᱚᱱ ᱵᱟᱲᱟᱭ ᱜᱮᱭᱟ ᱟᱵᱚ ᱟᱹᱫᱤᱵᱟᱹᱥᱤ ᱥᱟᱱᱛᱟᱲ ᱫᱚᱵᱚᱱ ᱛᱷᱚᱲᱟ ᱯᱚᱭᱥᱟ ᱠᱟᱹᱣᱰᱤ ᱛᱮᱵᱚᱱ ᱱᱟᱪᱟᱨ ᱧᱚᱜ ᱜᱮᱭᱟ ᱥᱮ ᱴᱟᱠᱟ ᱯᱚᱭᱥᱟ ᱛᱮᱵᱚᱱ ᱚᱵᱷᱟᱵᱽ ᱧᱚᱜ ᱜᱮᱭᱟ, ᱠᱤᱱᱛᱩ ᱢᱤᱫ ᱵᱚᱸᱜᱟ ᱫᱟᱲᱮ ᱥᱮ ᱡᱩᱢᱤᱫ ᱫᱟᱲᱮ ᱜᱮ ᱦᱮᱱᱟᱜ ᱟᱠᱟᱫ ᱛᱟᱵᱚᱱᱟ ᱢᱤᱫᱴᱮᱱ ᱩᱯᱟᱭ᱾ ᱛᱚ ᱱᱚᱣᱟ ᱟᱨ ᱫᱷᱚᱨᱚᱢ ᱛᱮᱜᱮ ᱵᱚᱱ ᱡᱩᱢᱤᱫ ᱫᱟᱲᱮᱭᱟᱜᱼᱟ᱾ ᱚᱱᱟᱛᱮ ᱤᱧᱟᱹᱜ ᱵᱷᱤᱰᱤᱭᱳ ᱛᱚᱨᱚᱯ ᱠᱷᱚᱱ ᱱᱮᱦᱚᱨ ᱦᱩᱭᱩᱜ ᱠᱟᱱᱟ, ᱟᱵᱚ ᱦᱟᱱᱛᱮ ᱱᱟᱛᱮ ᱫᱷᱚᱨᱚᱢ ᱨᱮ ᱵᱟᱵᱚᱱ ᱠᱚᱱᱵᱷᱟᱨᱴᱚᱜᱼᱟ᱾ ᱟᱨ ᱟᱵᱚᱣᱟᱜ ᱡᱟᱦᱟᱸ ᱫᱷᱚᱨᱚᱢ ᱠᱟᱱ ᱛᱟᱵᱚᱱᱟ, ᱥᱮᱫᱟᱭ ᱫᱷᱚᱨᱚᱢ, ᱚᱱᱟ ᱫᱷᱚᱨᱚᱢ ᱨᱮᱜᱮ ᱵᱚᱱ ᱨᱩᱣᱟᱹᱲᱚᱜᱼᱟ ᱟᱨ ᱢᱤᱫ ᱡᱩᱢᱤᱫ ᱨᱮᱜᱮ ᱵᱚᱱ ᱛᱟᱦᱮᱱᱟ᱾ ᱛᱚᱵᱮ ᱜᱮ ᱟᱵᱚ ᱵᱚᱱ ᱨᱩᱠᱷᱟᱹ ᱫᱟᱲᱮᱭᱟᱜᱼᱟ, ᱡᱚᱢᱤ ᱦᱟᱥᱟ ᱡᱚᱛᱚ ᱜᱮ ᱟᱵᱚ ᱵᱚᱱ ᱵᱟᱧᱪᱟᱣ ᱫᱟᱲᱮᱭᱟᱜᱼᱟ᱾ ᱜᱟᱛᱮ ᱠᱚ, ᱱᱚᱣᱟ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱫ, ᱟᱨ ᱚᱱᱟᱨᱮ ᱡᱟᱦᱟᱸ ᱵᱷᱤᱰᱤᱭᱳ ᱠᱚ ᱜᱚᱜᱚ ᱛᱟᱠᱚ ᱠᱚ ᱡᱟ ᱠᱚ ᱢᱮᱱ ᱠᱟᱫᱟ, ᱟᱨ ᱟᱵᱚ ᱜᱚᱲᱚ ᱠᱚ ᱡᱚᱛᱚ ᱦᱚᱲ ᱢᱤᱞᱮ ᱟᱵᱚ ᱵᱚ ᱪᱮᱥᱴᱟᱭᱟ ᱚᱱᱟ ᱵᱟᱧᱪᱟᱣ ᱞᱟᱹᱜᱤᱫ ᱛᱮ᱾ ᱢᱟ ᱚᱱᱟ ᱵᱷᱤᱰᱤᱭᱳ ᱞᱟᱦᱟ ᱥᱮᱫ ᱧᱮᱞ ᱛᱟᱵᱚᱱ ᱯᱮ, ᱟᱨ ᱵᱷᱤᱰᱤᱭᱳ ᱠᱚ ᱠᱩᱥᱤᱭᱟᱜᱼᱟ ᱞᱟᱭᱤᱠ ᱠᱟᱜ ᱯᱮ, ᱥᱟᱵᱥᱠᱨᱟᱭᱤᱵ ᱛᱟᱵᱚᱱ ᱯᱮ, ᱥᱮᱭᱟᱨ ᱛᱟᱵᱚᱱ ᱯᱮ᱾ ᱢᱟ ᱚᱱᱟ ᱵᱷᱤᱰᱤᱭᱳ ᱫᱚ ᱱᱚᱸᱰᱮ ᱜᱮ ᱞᱟᱦᱟ ᱥᱮᱫ ᱧᱮᱞ ᱤᱫᱤ ᱛᱟᱵᱚᱱ᱾ ᱵᱚᱛᱚᱨᱟᱱ ᱪᱟᱞᱟᱜ ᱠᱟᱱᱟ᱾ ᱟᱞᱮ ᱢᱟ ᱟᱞᱮ ᱡᱚᱦᱚᱜ ᱚᱱᱛᱮ ᱩᱱᱠᱩ ᱠᱷᱚᱱ ᱢᱟ ᱞᱟᱦᱟ ᱜᱮ ᱟᱞᱮ ᱢᱟ ᱚᱱᱛᱮ ᱞᱮ ᱪᱟᱞᱟᱜ ᱠᱟᱱ ᱠᱷᱟᱡ ᱠᱚ ᱥᱟᱵ ᱮᱫ ᱞᱮᱭᱟ, ᱵᱟᱠᱚ ᱥᱮᱱ ᱦᱚᱪᱚᱣᱟᱞᱮ ᱠᱟᱱᱟ᱾ ᱟᱪᱪᱷᱟ, ᱚᱱᱟ ᱠᱚ ᱞᱟ ᱤᱭᱟᱹ ᱠᱮᱫᱟ ᱛᱚᱵᱮ ᱟᱯᱮᱭᱟᱜ ᱦᱚᱸ ᱚᱠᱟ ᱫᱚ? ᱦᱮᱸ, ᱟᱞᱮᱭᱟᱜ ᱢᱟᱥᱟᱱᱤ ᱟᱨ ᱚᱱᱟ ᱛᱚᱯᱟ ᱠᱚ ᱟᱨ ᱡᱟᱭᱜᱟ ᱠᱚ ᱡᱚᱛᱚ ᱠᱚ ᱞᱟ ᱠᱮᱫᱟ᱾ ᱚᱱᱟ ᱠᱚᱨᱮ ᱚᱠᱟ ᱪᱟᱥᱵᱟᱥ, ᱚᱱᱟ ᱠᱷᱮᱛ ᱪᱟᱥᱵᱟᱥ ᱠᱷᱮᱛ ᱠᱟᱱ ᱜᱮᱭᱟ ᱟᱨ? ᱦᱮᱸ, ᱠᱷᱮᱛ ᱠᱟᱱ ᱜᱮᱭᱟ, ᱪᱟᱥᱵᱟᱥ ᱠᱟᱛᱮ ᱛᱟᱦᱮᱸ ᱠᱟᱱᱟ, ᱚᱱᱟ ᱠᱚᱦᱚᱸ ᱠᱚ ᱞᱟ ᱠᱮᱫᱟ᱾ ᱚᱱᱟ ᱠᱷᱮᱛ ᱦᱚᱸᱠᱚ ᱞᱟ ᱠᱮᱫᱟ, ᱚᱠᱟ ᱢᱟᱥᱟᱱᱤ ᱦᱚᱸᱠᱚ ᱞᱟ ᱠᱮᱫᱟ, ᱦᱮᱸ᱾ ᱵᱚᱞᱮ ᱜᱚᱴᱟ ᱫᱟᱨᱮ ᱠᱚ ᱡᱚᱛᱚ, ᱡᱚᱛᱚ ᱠᱚ, ᱪᱮᱫ ᱦᱚᱸ ᱵᱟᱝ, ᱥᱟᱱᱟᱢ ᱢᱟᱥᱟᱱᱤ ᱠᱚ, ᱠᱷᱮᱛ ᱠᱚ, ᱫᱟᱨᱮ ᱠᱚ ᱥᱟᱱᱟᱢ ᱵᱷᱤᱸᱫᱟᱹᱲ ᱠᱟᱛᱮ ᱥᱟᱱᱟᱢ ᱠᱚ ᱯᱟᱹᱴᱩᱵ ᱤᱫᱤᱭᱮᱫᱟ᱾ ᱟᱪᱪᱷᱟ, ᱟᱢᱟᱜ ᱧᱩᱛᱩᱢ? ᱦᱚᱯᱚᱱ ᱢᱟᱹᱭ ᱢᱩᱨᱢᱩ᱾ ᱦᱚᱯᱚᱱ ᱢᱟᱹᱭ ᱢᱩᱨᱢᱩ, ᱟᱢ ᱦᱚᱸ ᱱᱚᱰᱮᱱᱤᱡ ᱠᱟᱱ ᱜᱮᱭᱟᱢ, ᱱᱚᱣᱟ ᱯᱟᱲ ᱠᱚᱨᱮ? ᱦᱮᱸ, ᱤᱧ ᱦᱚᱸ ᱱᱚᱰᱮᱱᱤᱡ ᱠᱟᱱ ᱜᱮᱭᱟ᱾ ᱟᱪᱪᱷᱟ, ᱟᱯᱮᱭᱟᱜ ᱡᱟᱭᱜᱟ ᱦᱚᱸ ᱱᱚᱝᱠᱟ ᱦᱩᱭ ᱠᱟᱱᱟ ᱡᱮ ᱟᱯᱮᱭᱟᱜ ᱡᱟᱭᱜᱟ ᱦᱚᱸᱠᱚ ᱞᱟᱣ ᱠᱟᱫᱟ? ᱟᱞᱮᱭᱟᱜ ᱫᱚ ᱟᱹᱣᱨᱤ ᱠᱚ ᱛᱤᱭᱟᱹᱜᱟ ᱵᱚᱞᱮ, ᱛᱤᱭᱟᱹᱜ ᱫᱚ, ᱟᱫᱚ ᱮᱱᱦᱚᱸ ᱛᱮᱞᱮ ᱵᱷᱟᱵᱽᱱᱟᱜ ᱠᱟᱱ ᱜᱮᱭᱟ, ᱢᱮᱱᱮᱫ ᱜᱮᱭᱟᱞᱮ ᱮᱱᱦᱚᱸ ᱠᱚ ᱞᱟᱭ ᱛᱟᱵᱚᱱ ᱜᱮᱭᱟ, ᱮᱱᱛᱮ ᱟᱵᱚᱣᱟᱜ ᱢᱟᱹᱭᱡᱟᱹ ᱠᱚ ᱞᱟᱭᱮᱫ ᱠᱟᱱ ᱠᱷᱟᱡ ᱫᱚ ᱟᱵᱚᱣᱟᱜ ᱦᱚᱸᱠᱚ ᱞᱟᱭ ᱜᱮᱭᱟ, ᱵᱷᱟᱵᱽᱱᱟ ᱨᱮᱜᱮ ᱢᱮᱱᱟᱜ ᱞᱮᱭᱟ᱾ ᱢᱮᱱ ᱫᱟᱞᱮ ᱮᱱᱛᱮ ᱡᱚᱱᱚᱢ ᱡᱩᱜᱽ ᱫᱷᱟᱹᱨᱤᱡ ᱪᱟᱵᱟᱜ ᱠᱟᱱ ᱛᱟᱵᱚᱱ ᱛᱮ ᱟᱹᱰᱤ ᱛᱮ ᱡᱤᱣᱤ ᱫᱚ ᱞᱚᱜ ᱠᱟᱱ ᱛᱟᱞᱮ ᱜᱮᱭᱟ᱾ ᱟᱞᱮ ᱨᱮᱱ ᱜᱚᱲᱚᱢ ᱜᱤᱫᱽᱨᱟᱹ ᱠᱚᱦᱚᱸ ᱚᱠᱟ ᱨᱮᱠᱚ ᱛᱟᱦᱮᱱ ᱛᱟᱞᱮᱭᱟ? ᱟᱨ ᱮᱱᱛᱮ ᱫᱷᱟᱹᱨᱛᱤ ᱫᱚ ᱫᱷᱟᱹᱨᱛᱤ ᱠᱟᱱᱟ, ᱢᱮᱱᱠᱷᱟᱱ ᱯᱚᱭᱥᱟ ᱫᱚ ᱵᱟᱵᱚᱱ ᱡᱚᱢᱟ, ᱦᱟᱥᱟ ᱨᱮᱭᱟᱜ ᱫᱟᱱᱟ ᱜᱮᱵᱚᱱ ᱡᱚᱢᱟ, ᱦᱟᱥᱟ ᱠᱷᱚᱡ ᱜᱮ ᱩᱯᱡᱚᱜᱼᱟ, ᱚᱱᱟ ᱜᱮᱵᱚᱱ ᱡᱚᱢᱟ᱾ ᱟᱨ ᱴᱟᱠᱟ ᱯᱚᱭᱥᱟ ᱛᱷᱟᱹᱨᱤ ᱨᱮ ᱫᱚᱦᱚ ᱠᱟᱛᱮ ᱚᱦᱚ ᱵᱚᱱ ᱡᱚᱢ ᱠᱮᱭᱟ᱾ ᱟᱨ ᱚᱱᱟ ᱤᱭᱟᱹᱛᱮ ᱥᱟᱹᱨᱤᱜᱮ ᱡᱤᱣᱤ ᱫᱚ ᱮᱱᱛᱮ ᱵᱷᱟᱵᱽᱱᱟᱜ ᱠᱟᱱ ᱛᱟᱞᱮ ᱜᱮᱭᱟ᱾ ᱟᱨ ᱡᱟᱭᱜᱟ ᱡᱚᱢᱤ ᱠᱚ ᱞᱟ ᱞᱮᱠᱷᱟᱡ ᱡᱟᱦᱟᱸᱭ ᱦᱚᱲ ᱦᱚᱸᱭ ᱞᱟᱜᱟ ᱢᱮᱭᱟ, ᱢᱮᱛᱟᱣᱟᱢᱟᱭ, "ᱪᱮᱫᱟᱜ ᱟᱯᱮᱭᱟᱜ ᱡᱟᱭᱜᱟ ᱯᱮ ᱟᱲᱟᱜ ᱠᱮᱫᱟ? ᱟᱯᱮ ᱫᱚ ᱪᱮᱬᱮ ᱞᱮᱠᱟ ᱩᱰᱟᱹᱜ ᱯᱮ᱾" ᱟᱫᱚ ᱫᱟᱨᱮ ᱦᱚᱸ ᱥᱟᱱᱟᱢ ᱠᱚ ᱵᱷᱤᱸᱫᱟᱹᱲ ᱪᱟᱵᱟᱭᱮᱫᱟ, ᱚᱠᱟᱨᱮ ᱪᱮᱬᱮ ᱦᱚᱸᱠᱚ ᱟᱵᱚᱜ ᱛᱟᱵᱚᱱᱟ? ᱪᱮᱬᱮ ᱪᱩᱯᱨᱤ ᱪᱟᱸᱫᱚ ᱵᱟᱵᱟ ᱮᱱᱟᱱ ᱨᱮᱭ ᱥᱤᱨᱡᱟᱹᱣ ᱟᱠᱟᱫ ᱠᱚᱣᱟ, ᱫᱷᱟᱹᱨᱛᱤ ᱢᱟᱱᱣᱟ ᱥᱤᱨᱡᱟᱹᱣ ᱟᱠᱟᱫ ᱵᱚᱱᱟ᱾ ᱟᱫᱚ ᱮᱱᱛᱮ ᱚᱠᱟ ᱨᱮᱵᱚᱱ ᱪᱟᱞᱟᱜᱼᱟ? ᱟᱹᱰᱤ ᱵᱷᱟᱵᱽᱱᱟ ᱨᱮᱭᱟᱜ ᱠᱤᱥᱟᱹ ᱠᱟᱱ ᱜᱮᱭᱟ᱾ ᱟᱫᱚ ᱪᱮᱫ ᱞᱮ ᱢᱮᱱᱟ ᱮᱱᱛᱮ, ᱱᱚᱜᱼᱚᱭ ᱫᱤᱥᱚᱢ ᱨᱮᱱ ᱦᱚᱲ ᱯᱮ ᱜᱚᱲᱚ ᱟᱞᱮ ᱞᱮᱠᱷᱟᱡ ᱦᱚᱸ ᱟᱹᱰᱤ ᱟᱸᱴ ᱜᱮ ᱵᱷᱟᱜᱮᱜᱼᱟ ᱮᱱᱛᱮ᱾ ᱟᱪᱪᱷᱟ, ᱱᱚᱣᱟ ᱨᱮ ᱥᱚᱨᱠᱟᱨ ᱦᱚᱲ ᱪᱮᱫ ᱠᱚ ᱢᱮᱱᱫᱟ? ᱚᱠᱚᱭ ᱫᱚ ᱵᱤᱫᱷᱟᱭᱚᱠ ᱠᱟᱱᱟ ᱠᱚ, ᱥᱟᱝᱥᱟᱫ ᱠᱟᱱᱟ ᱠᱚ, ᱱᱩᱠᱩ ᱠᱚ ᱡᱟᱦᱟᱱᱟᱜ ᱚᱱᱠᱟᱱᱟᱜ ᱵᱟᱯᱮ ᱢᱮᱱ ᱠᱟᱜ ᱠᱚᱣᱟ? ᱢᱮᱱ ᱫᱚᱞᱮ ᱢᱮᱛᱟ ᱠᱚᱣᱟ ᱠᱚ ᱜᱮᱭᱟ, ᱵᱟᱵᱟ ᱦᱚᱲ ᱠᱚ ᱫᱟᱬᱟᱱ ᱠᱟᱱ ᱛᱟᱞᱮ ᱜᱮᱭᱟ ᱚᱱᱟ ᱠᱚ ᱵᱟᱠᱷᱨᱟ ᱛᱮ᱾ ᱟᱫᱚ ᱮᱱᱛᱮ ᱟᱞᱮ ᱟᱹᱛᱩ ᱨᱮᱱ ᱦᱚᱸ ᱦᱟᱱᱟᱴᱟᱜ ᱴᱚᱞᱟ ᱨᱮᱱ ᱫᱚ ᱮᱱᱛᱮ ᱠᱚ ᱵᱚᱞᱚ ᱟᱠᱟᱱᱟ ᱟᱫᱚᱢ ᱦᱚᱲ ᱫᱚ, ᱟᱨ ᱟᱞᱮ ᱫᱚ ᱱᱤᱭᱟᱹ ᱴᱚᱞᱟ ᱨᱮᱱ ᱫᱚ ᱮᱱᱛᱮ ᱵᱟᱞᱮ ᱟᱲᱟᱜ ᱫᱟ ᱟᱨ ᱵᱟᱞᱮ ᱨᱟᱹᱥᱠᱟᱹᱜ ᱠᱟᱱᱟ ᱚᱱᱟ ᱞᱟᱹᱜᱤᱫ ᱫᱚ ᱵᱚᱞᱮ᱾ ᱚᱱᱟ ᱞᱟᱹᱜᱤᱫ ᱫᱚ ᱵᱟᱞᱮ ᱨᱟᱹᱥᱠᱟᱹᱜ ᱠᱟᱱᱟ᱾ ᱢᱮᱱ ᱫᱟᱞᱮ ᱟᱞᱮ ᱫᱚ ᱯᱟᱭᱥᱟ ᱫᱚ ᱫᱟᱱᱟ ᱠᱷᱚᱡ ᱜᱮ ᱦᱩᱭᱩᱜ ᱛᱟᱵᱚᱱᱟ ᱟᱨ ᱦᱟᱥᱟ ᱠᱷᱚᱡ ᱜᱮ ᱦᱩᱭᱩᱜ ᱛᱟᱵᱚᱱᱟ᱾ ᱚᱱᱟ ᱤᱭᱟᱹᱛᱮ ᱯᱟᱭᱥᱟ ᱦᱚᱸ ᱵᱟᱞᱮ ᱞᱟᱹᱞᱪᱤᱭᱟᱜ ᱠᱟᱱᱟ ᱟᱨ ᱴᱟᱠᱟ ᱯᱟᱭᱥᱟ ᱦᱚᱸ ᱪᱮᱫ ᱦᱚᱸ ᱵᱟᱝ, ᱜᱟᱹᱰᱤ ᱜᱷᱚᱲᱟ ᱪᱮᱫ ᱦᱚᱸ ᱵᱟᱝ᱾ ᱟᱞᱮ ᱫᱚ ᱚᱲᱟᱜ ᱫᱩᱣᱟᱹᱨ ᱦᱚᱸ ᱱᱤᱭᱟᱹ ᱨᱮᱜᱮ ᱞᱮ ᱛᱟᱦᱮᱱᱟ᱾ ᱚᱱᱟᱛᱮ ᱪᱮᱫ ᱦᱚᱸ ᱵᱟᱞᱮ ᱞᱟᱹᱞᱪᱤᱭᱟᱜ ᱠᱟᱱᱟ᱾ ᱟᱞᱮ ᱫᱚ ᱚᱱᱟ ᱤᱭᱟᱹ ᱛᱮᱞᱮ ᱢᱮᱱᱫᱟ, ᱟᱞᱮ ᱫᱚ ᱵᱟᱞᱮ ᱟᱲᱟᱜᱟ᱾ ᱢᱟᱱᱮ ᱡᱟᱭᱜᱟ ᱪᱟᱞᱟᱣ ᱞᱮᱱᱠᱷᱟᱱ ᱟᱨ ᱵᱟᱝ ᱨᱩᱣᱟᱹᱲᱟ, ᱟᱨ ᱯᱚᱭᱥᱟ ᱴᱟᱠᱟ ᱚᱠᱟ ᱠᱚ ᱮᱢᱟ ᱯᱮᱭᱟ ᱚᱱᱟ ᱫᱚ ᱪᱟᱵᱟᱜᱼᱟ᱾ ᱟᱨ ᱚᱱᱟ ᱞᱮᱠᱟᱛᱮ ᱵᱚᱞᱮ ᱟᱯᱮ ᱡᱟᱭᱜᱟ ᱜᱮ ᱱᱚᱣᱟ ᱡᱟᱭᱜᱟ ᱜᱮᱞᱮ, ᱟᱞᱮ ᱫᱚᱞᱮ ᱨᱮᱸᱜᱮᱡ ᱟᱠᱟᱱᱟ, ᱢᱮᱱᱫᱟᱞᱮ ᱡᱟᱭᱜᱟ ᱠᱷᱚᱡ ᱜᱮ ᱡᱚᱛᱚ ᱦᱩᱭᱩᱜ ᱛᱟᱵᱚᱱᱟ᱾ ᱡᱟᱭᱜᱟ ᱠᱷᱚᱡ ᱜᱮ ᱮᱱᱟᱝ ᱠᱷᱚᱡ ᱜᱚᱜᱚ ᱵᱟᱵᱟ ᱠᱚ ᱫᱚᱦᱚ ᱟᱹᱜᱩ ᱠᱮᱫᱟ, ᱟᱨ ᱵᱤᱨ ᱤᱭᱟᱹ ᱴᱟᱺᱰᱤ ᱠᱟᱛᱮ ᱠᱚ ᱛᱟᱦᱮᱸ ᱦᱮᱡ ᱮᱱᱟ᱾ ᱱᱤᱛᱚᱜ ᱟᱵᱚ ᱫᱚ ᱵᱚᱞᱮ ᱴᱟᱠᱟ ᱯᱚᱭᱥᱟ ᱛᱮᱵᱚᱱ ᱞᱟᱹᱞᱪᱤᱜᱼᱟ? ᱟᱵᱚ ᱦᱚᱸ ᱵᱟᱵᱚᱱ ᱞᱟᱹᱞᱪᱤᱜᱼᱟ, ᱟᱵᱚ ᱦᱚᱸ ᱡᱟᱭᱜᱟ ᱨᱮᱜᱮ ᱵᱚᱱ ᱛᱟᱦᱮᱱᱟ᱾ ᱟᱨ ᱱᱚᱣᱟ ᱦᱟᱥᱟ ᱡᱟᱭᱜᱟ ᱨᱮᱜᱮ ᱪᱟᱥᱟ ᱠᱟᱛᱮ ᱡᱚᱛᱚ ᱵᱚᱱ ᱯᱚᱭᱥᱟ ᱴᱟᱠᱟ ᱫᱚ ᱦᱩᱭᱩᱜ ᱛᱟᱵᱚᱱᱟ᱾ ᱟᱨ ᱞᱮ ᱢᱮᱱᱫᱟ ᱡᱟᱭᱜᱟ ᱪᱟᱵᱟᱜ ᱨᱮᱦᱚᱸ ᱮᱱᱛᱮ ᱢᱟᱥᱮ ᱡᱟᱭᱜᱟ ᱪᱟᱵᱟ ᱠᱟᱛᱮ ᱫᱚ ᱯᱚᱭᱥᱟ ᱫᱚ ᱚᱦᱚ ᱜᱮᱵᱚᱱ ᱡᱚᱢ ᱠᱮᱭᱟ᱾ ᱮᱱᱦᱚᱸ ᱫᱟᱱᱟ ᱜᱮᱵᱚᱱ ᱥᱮᱸᱫᱽᱨᱟᱭᱟ ᱯᱚᱭᱥᱟ ᱠᱟᱛᱮ ᱦᱚᱸ᱾ 200 ᱴᱟᱠᱟ ᱠᱤᱞᱳ ᱨᱮᱦᱚᱸ ᱫᱟᱱᱟ ᱜᱮᱵᱚᱱ ᱦᱟᱛᱟᱣᱟ, ᱟᱨ 300 ᱴᱟᱠᱟ ᱨᱮᱦᱚᱸ ᱫᱟᱱᱟ ᱜᱮᱵᱚᱱ ᱠᱤᱨᱤᱧᱟ, ᱮᱱᱦᱚᱸ ᱯᱚᱭᱥᱟ ᱫᱚ ᱵᱟᱵᱚᱱ ᱡᱚᱢᱟ᱾ ᱚᱱᱟ ᱤᱭᱟᱹᱛᱮ ᱞᱮ ᱢᱮᱱᱫᱟ ᱮᱱᱛᱮ ᱵᱟᱵᱚᱱ ᱟᱲᱟᱜᱟ᱾ ᱟᱫᱚ ᱚᱱᱟ ᱤᱭᱟᱹᱛᱮ ᱪᱮᱫ ᱞᱮᱠᱟᱛᱮ ᱫᱤᱥᱚᱢ ᱨᱮᱱ ᱦᱚᱲ ᱠᱚ ᱜᱚᱲᱚ ᱟᱞᱮ ᱯᱮ, ᱟᱨ ᱡᱚᱛᱚ ᱠᱚᱛᱮ ᱜᱮ ᱮᱱᱛᱮ ᱜᱚᱲᱚ ᱮᱢᱟᱣᱟᱞᱮ ᱯᱮ, ᱯᱟᱥᱮᱡ ᱟᱞᱮ ᱫᱚ ᱚᱠᱟ ᱠᱚᱪᱚ ᱵᱟᱞᱮ ᱧᱩᱢ ᱛᱤᱭᱳᱜ